ᱫᱟᱠᱟ ᱡᱚᱢ ᱯᱟᱛᱲᱟ, ᱱᱚᱣᱟ ᱫᱚ ᱩᱛᱩ ᱡᱚᱢ ᱯᱟᱛᱲᱟ᱾ ᱩᱛᱩ ᱡᱚᱢ ᱫᱚ ᱵᱟᱝ, ᱱᱚᱣᱟ ᱫᱚᱠᱚ ᱤᱭᱟᱹ ᱡᱚᱦᱚᱜ, ᱵᱚᱸᱜᱟ ᱵᱩᱨᱩ ᱡᱚᱦᱚᱜ ᱠᱚ ᱩᱱᱠᱩ ᱠᱚ ᱞᱟᱜᱟᱣᱟ, ᱟᱨ ᱛᱤᱛᱨᱤ ᱠᱚ ᱡᱚᱢᱟ᱾ ᱩᱛᱩ ᱡᱚᱢᱮ ᱦᱩᱭᱩᱜᱼᱟ᱾ ᱦᱳᱭ᱾ ᱩᱛᱩ ᱡᱚᱢ ᱯᱷᱩᱲᱩᱜ ᱫᱚ ᱢᱤᱫᱴᱟᱹᱜ ᱠᱚᱠᱚ ᱚᱪᱚᱜ ᱠᱟᱜᱼᱟ, ᱦᱮᱞᱟ? ᱦᱳᱭ, ᱦᱳᱭ᱾ ᱦᱳᱭ᱾ ᱩᱱᱤ ᱫᱚ ᱵᱟᱹᱦᱩ ᱠᱟᱱᱟᱭ᱾ ᱵᱟᱹᱦᱩ ᱠᱟᱱᱟ, ᱦᱮᱞᱟ? ᱦᱳᱭ, ᱟᱨ ᱱᱩᱭ ᱫᱚ ᱡᱟᱶᱟᱭ ᱠᱟᱱᱟᱭ᱾ ᱟᱫᱚ ᱱᱚᱣᱟ ᱪᱮᱛᱟᱱ ᱨᱮ ᱞᱟᱜᱟᱣ ᱠᱟᱱᱟ, ᱱᱚᱣᱟ ᱫᱚ ᱪᱮᱫ? ᱫᱷᱩᱛᱤ᱾ ᱫᱷᱩᱛᱤ ᱠᱟᱱᱟ ᱪᱮ ᱫᱟᱹᱲᱤ? ᱫᱷᱩᱛᱤ ᱪᱮᱫ? ᱵᱚᱦᱚᱜ ᱨᱮᱫᱚ ᱫᱟᱹᱲᱤ ᱪᱮᱫ? ᱱᱚᱣᱟ? ᱱᱚᱣᱟ ᱫᱚ ᱞᱩᱝᱜᱤ ᱠᱚᱲᱟ ᱠᱟᱱᱟᱭ᱾ ᱟᱨ ᱱᱩᱭ ᱫᱚ? ᱚᱱᱟ ᱫᱚ ᱚᱡᱷᱟ ᱠᱚᱲᱟ᱾ ᱟᱪᱪᱷᱟ, ᱴᱷᱤᱠ, ᱱᱚᱣᱟ? ᱚᱱᱟ ᱫᱚ ᱪᱟᱠᱨᱤ ᱡᱚᱢ᱾ ᱱᱚᱣᱟ? ᱚᱱᱟ ᱫᱚ ᱦᱟᱺᱰᱤ ᱯᱷᱩᱲᱩᱜ᱾ ᱟᱪᱪᱷᱟ᱾ ᱟᱨ ᱱᱩᱭ ᱱᱚᱛᱮ ᱨᱮ ᱞᱩᱝᱛᱤ ᱠᱚᱲᱟ᱾ ᱦᱮᱸ? ᱱᱩᱭ ᱠᱚᱲᱟ ᱠᱟᱱᱟ, ᱱᱚᱣᱟ ᱫᱚ? ᱱᱚᱣᱟ ᱫᱚ ᱪᱮᱫ ᱠᱟᱱᱟ? ᱱᱚᱣᱟ ᱫᱚ ᱵᱟᱹᱦᱩ ᱡᱟᱶᱟᱭ ᱠᱚᱵᱚᱱ ᱵᱤᱫᱟᱹᱭ ᱠᱚᱫᱚ, ᱦᱮᱸ᱾ ᱩᱱᱠᱩ ᱞᱟᱹᱜᱤᱫ ᱥᱟᱸᱜᱟᱛ ᱠᱚᱲᱟ ᱞᱟᱹᱜᱤᱫ᱾ ᱦᱮᱞᱢᱮᱴ᱾ ᱪᱤᱞᱤ ᱧᱩᱛᱩᱢ? ᱟᱨ ᱱᱚᱣᱟ ᱟᱯᱮ ᱥᱮᱫ ᱱᱚᱝᱠᱟ ᱠᱚ ᱥᱟᱵᱤᱛᱨᱤ ᱥᱚᱨᱮᱱ᱾ ᱴᱷᱤᱠ, ᱟᱹᱰᱤ ᱱᱟᱯᱟᱭ᱾